ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱮᱦᱮᱧ ᱤᱧ ᱡᱟᱦᱟᱸ ᱱᱚᱣᱟ ᱡᱷᱟᱲᱠᱷᱚᱸᱰ ᱨᱮᱱᱟᱜ, ᱡᱷᱟᱲᱠᱷᱚᱸᱰ ᱫᱤᱥᱚᱢ ᱨᱮᱱᱟᱜ ᱡᱟᱦᱟᱸ ᱫᱚ ᱱᱚᱣᱟ ᱠᱷᱟᱱᱤᱡᱽ ᱥᱚᱢᱯᱚᱫᱟ ᱢᱮᱱᱟᱜᱼᱟ, ᱡᱟᱦᱟᱸ ᱠᱚᱭᱞᱟ ᱢᱮᱱᱟᱜᱼᱟ, ᱚᱱᱟ ᱠᱚᱭᱞᱟ ᱨᱮᱱᱟᱜ ᱠᱟᱛᱷᱟ ᱤᱫᱤ ᱠᱟᱛᱮ ᱛᱮᱦᱮᱧ ᱤᱧ ᱵᱤᱪᱟᱹᱨᱤᱧ ᱫᱚᱦᱚ ᱟᱵᱚᱣᱟ᱾ ᱟᱨ ᱱᱚᱣᱟ ᱵᱤᱪᱟᱹᱨ ᱫᱚ ᱱᱚᱣᱟ ᱠᱟᱱᱟ, ᱡᱮᱞᱮᱠᱟ ᱱᱚᱰᱮᱧ ᱢᱮᱱ ᱠᱮᱭᱟ, ᱡᱟᱦᱟᱸᱴᱟᱜ ᱫᱚᱠᱚ ᱢᱮᱛᱟᱣᱟᱜ ᱠᱟᱱᱟ ᱠᱚᱭᱞᱟ ᱪᱷᱮᱛᱨᱚ, ᱱᱚᱣᱟ ᱥᱟᱱᱛᱷᱟᱞ ᱯᱟᱨᱜᱟᱱᱟ ᱨᱮᱱᱟᱜ ᱟᱹᱰᱤ ᱢᱟᱨᱟᱝ ᱪᱷᱮᱛᱨᱚ ᱛᱮ ᱱᱚᱰᱮ ᱫᱚ ᱠᱚᱭᱞᱟ ᱢᱮᱱᱟᱜᱼᱟ᱾ ᱟᱨ ᱱᱚᱣᱟ ᱠᱚᱭᱞᱟ ᱠᱳᱢᱯᱟᱱᱤ ᱟᱡ ᱥᱚᱨᱠᱟᱨ ᱥᱟᱶᱛᱮ ᱥᱚᱢᱡᱷᱚᱛᱟ ᱠᱟᱛᱮ MOU ᱮᱫ ᱠᱟᱱᱟ ᱠᱚ, ᱟᱨ ᱱᱚᱰᱮ ᱠᱷᱚᱡ ᱚᱱᱟ ᱠᱚᱭᱞᱟ ᱨᱟᱠᱟᱵ ᱨᱮᱱᱟᱜ ᱠᱟᱹᱢᱤ ᱦᱚᱨᱟ ᱵᱟᱹᱭ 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 ᱛᱮ ᱥᱴᱟᱨᱴ ᱟᱠᱟᱱᱟ᱾ ᱥᱟᱱᱛᱷᱟᱞ ᱯᱟᱨᱜᱟᱱᱟ ᱨᱮᱱᱟᱜ ᱢᱤᱫᱴᱮᱡ ᱪᱷᱮᱛᱨᱚ, ᱡᱟᱦᱟᱸ ᱫᱚᱠᱚ ᱢᱮᱛᱟᱣᱟᱜ ᱠᱟᱱᱟ ᱞᱟᱞᱢᱟᱹᱴᱤᱭᱟᱹ, ᱵᱳᱣᱟᱨᱤ ᱡᱳᱲ, ᱱᱚᱣᱟ ᱨᱟᱡᱽᱢᱚᱦᱚᱞ ᱯᱚᱨᱤᱭᱳᱡᱚᱱᱟ ᱪᱷᱮᱛᱨᱚ ᱨᱮ ᱦᱤᱡᱩᱜ ᱠᱟᱱᱟ᱾ ᱛᱚ ᱱᱚᱰᱮ ᱱᱩᱭ ᱠᱚᱭᱞᱟ ᱠᱳᱢᱯᱟᱱᱤ ᱟᱡ ᱱᱚᱰᱮ ᱦᱮᱡ ᱟᱠᱟᱱᱟ, ᱟᱨ ᱩᱱᱤ ᱠᱚᱭᱞᱟ ᱠᱳᱢᱯᱟᱱᱤ ᱫᱚ ᱟᱡ ᱡᱟᱦᱟᱸᱴᱟᱜ ᱚᱱᱟ ᱛᱟᱞᱡᱷᱟᱹᱨᱤ ᱪᱷᱮᱛᱨᱚ ᱯᱟᱲᱟᱜ ᱠᱟᱱᱟ, ᱚᱱᱟ ᱛᱟᱞᱡᱷᱟᱹᱨᱤ ᱮᱞᱟᱠᱟ ᱯᱟᱲᱟᱜ ᱠᱟᱱᱟ, ᱚᱱᱟ ᱛᱟᱞᱡᱷᱟᱹᱨᱤ ᱮᱞᱟᱠᱟ ᱨᱮ ᱟᱡ JCB machine ᱠᱚ ᱞᱟᱜᱟᱣ ᱠᱟᱛᱮ, ᱰᱳᱡᱚᱨ ᱞᱟᱜᱟᱣ ᱠᱟᱛᱮ ᱟᱡ ᱠᱚᱭᱞᱟ ᱨᱟᱠᱟᱵ ᱨᱮᱱᱟᱜ ᱠᱟᱹᱢᱤ ᱦᱚᱨᱟ ᱠᱚ ᱵᱟᱹᱭ ᱵᱟᱹᱭ ᱛᱮ ᱚᱸᱰᱮᱭ ᱮᱛᱚᱦᱚᱵ ᱟᱠᱟᱫ ᱛᱟᱦᱮᱱᱟ᱾ ᱟᱫᱚ ᱫᱩᱠ ᱨᱮᱱᱟᱜ ᱠᱟᱛᱷᱟ ᱢᱟ ᱱᱚᱣᱟ ᱠᱟᱱ ᱜᱮᱭᱟ, ᱟᱨ ᱱᱚᱣᱟ ᱫᱚ ᱵᱤᱞᱠᱩᱞ ᱯᱩᱨᱟᱹ ᱡᱟᱭᱜᱟ ᱠᱮ ᱡᱟᱭᱜᱟ ᱡᱟᱦᱟᱸ ᱫᱚ ᱟᱹᱫᱤᱵᱟᱹᱥᱤᱭᱟᱜ ᱪᱷᱮᱛᱨᱚ ᱯᱟᱲᱟᱜ ᱠᱟᱱᱟ᱾ ᱟᱨ ᱱᱚᱣᱟ ᱟᱹᱫᱤᱵᱟᱹᱥᱤᱭᱟᱜ ᱪᱷᱮᱛᱨᱚ ᱡᱟᱦᱟᱸ ᱫᱚ SPT act ᱪᱷᱮᱛᱨᱚ ᱯᱟᱲᱟᱜ ᱠᱟᱱᱟ, ᱟᱨ ᱚᱱᱟ SPT act ᱨᱮ ᱛᱤᱦᱤᱧ ᱱᱩᱭ ᱠᱚᱭᱞᱟ ᱯᱚᱨᱤᱭᱳᱡᱚᱱᱟ ᱟᱡ ᱚᱸᱰᱮ ᱞᱟ ᱩᱰᱩᱠ ᱨᱮᱱᱟᱜ ᱮ ᱨᱤᱠᱟᱹᱣ ᱠᱟᱫᱟᱭ, ᱩᱭᱦᱟᱹᱨ ᱠᱟᱫᱟᱭ, ᱟᱨ ᱚᱱᱟ ᱢᱮᱱᱛᱮ ᱥᱟᱱᱟᱢ ᱪᱟᱞᱟᱣ ᱠᱟᱛᱮ ᱡᱟᱦᱟᱸ ᱠᱚᱭᱞᱟ ᱠᱳᱢᱯᱟᱱᱤ ᱥᱟᱶ ᱱᱩᱭ SDO ᱥᱟᱦᱮᱵ ᱠᱚ ᱪᱟᱞᱟᱣ ᱠᱟᱱ ᱛᱟᱦᱮᱱᱟ, ᱟᱨ ᱱᱚᱰᱮ ᱯᱩᱨᱟᱹ ᱯᱷᱳᱨᱥ ᱠᱚ ᱪᱟᱞᱟᱣ ᱠᱟᱱ ᱛᱟᱦᱮᱱᱟ᱾ ᱟᱨ ᱚᱸᱰᱮ ᱪᱟᱞᱟᱣ ᱠᱟᱛᱮ ᱟᱠᱚ ᱚᱸᱰᱮ ᱚᱱᱟ ᱯᱚᱨᱤᱭᱳᱡᱽᱱᱟ ᱪᱮᱫ ᱞᱮᱠᱟᱨᱮ ᱮᱦᱚᱵᱚᱜᱼᱟ, ᱚᱱᱟ ᱞᱟᱹᱭᱛᱮ ᱡᱟᱭᱜᱟ ᱠᱚ ᱥᱟᱱᱟᱢ ᱠᱚ ᱧᱮᱞᱮᱫ ᱠᱟᱱ ᱛᱟᱦᱮᱱᱟ᱾ ᱱᱚᱣᱟ ᱜᱳᱰᱰᱟ ᱡᱮᱞᱟ ᱨᱮᱱᱟᱜ ᱞᱟᱞᱢᱟᱹᱴᱤᱭᱟᱹ ᱪᱷᱮᱛᱨᱚ ᱨᱮ᱾ ᱟᱫᱚ ᱪᱤᱱᱛᱟᱹ ᱨᱮᱱᱟᱜ ᱵᱤᱥᱚᱭ ᱫᱚ ᱱᱤᱭᱟᱹ ᱠᱟᱱ ᱜᱮᱭᱟ ᱡᱮ ᱚᱸᱰᱮ ᱫᱚ ᱯᱨᱚᱛᱷᱚᱢ ᱱᱤᱭᱟᱹ ᱠᱟᱛᱷᱟ ᱧᱮᱞ ᱫᱚᱨᱠᱟᱨ ᱠᱟᱱᱟ ᱡᱮ ᱠᱚᱭᱞᱟ ᱠᱳᱢᱯᱟᱱᱤ ᱡᱟᱦᱟᱸ ᱡᱩᱫᱤ ᱟᱹᱫᱤᱵᱟᱹᱥᱤ ᱠᱚᱣᱟᱜ ᱡᱟᱭᱜᱟ ᱨᱮ ᱠᱚᱭᱞᱟ ᱢᱮᱱᱟᱜᱼᱟ, ᱚᱱᱟ ᱡᱟᱭᱜᱟ ᱡᱩᱫᱤ ᱟᱡ ᱚᱸᱰᱮ ᱠᱷᱚᱡ ᱦᱟᱛᱟᱣᱮ ᱢᱮᱱᱮᱫ ᱠᱟᱱᱟ, ᱜᱚᱵᱚᱞᱮ ᱢᱮᱱᱮᱫ ᱠᱟᱱᱟ, ᱠᱚᱵᱽᱡᱟ ᱡᱩᱫᱤᱭ ᱢᱮᱱᱮᱫ ᱠᱟᱱᱟ, ᱛᱚ ᱱᱚᱣᱟ ᱢᱟ ᱟᱹᱫᱤᱵᱟᱹᱥᱤ ᱠᱚᱣᱟᱜ ᱡᱟᱭᱜᱟ ᱪᱮᱛᱟᱱ ᱨᱮ, ᱟᱹᱫᱤᱵᱟᱹᱥᱤ ᱠᱚᱣᱟᱜ ᱡᱩᱢᱤ ᱪᱮᱛᱟᱱ ᱨᱮ, ᱟᱨ ᱟᱹᱫᱤᱵᱟᱹᱥᱤ ᱠᱚᱣᱟᱜ ᱚᱸᱰᱮ ᱠᱷᱚᱡ, ᱚᱱᱟ ᱦᱟᱥᱟ ᱡᱟᱭᱜᱟ ᱠᱷᱚᱡ ᱱᱩᱠᱩ ᱚᱪᱚᱜ ᱠᱟᱛᱮ ᱫᱚ ᱟᱯᱮ ᱫᱚ ᱪᱟᱞᱟᱜ ᱯᱮ, ᱱᱚᱰᱮ ᱫᱚ ᱤᱧ ᱫᱚ ᱠᱚᱭᱞᱟᱧ ᱩᱰᱩᱠᱟ, ᱱᱚᱝᱠᱟ ᱢᱮᱱᱛᱮ ᱡᱟᱦᱟᱸ ᱫᱚ ᱩᱱᱤ ᱠᱳᱢᱯᱟᱱᱤ ᱚᱸᱰᱮᱭ ᱢᱮᱱᱮᱫ ᱠᱟᱱᱟ, ᱭᱟ ᱚᱸᱰᱮᱱ ᱠᱚ ᱯᱨᱚᱥᱟᱥᱚᱱ ᱠᱚ ᱢᱮᱱᱮᱫ ᱠᱟᱱᱟ᱾ ᱴᱷᱤᱠ ᱠᱟᱛᱷᱟ ᱠᱟᱱᱟ᱾ ᱯᱨᱚᱥᱟᱥᱚᱱ ᱡᱩᱫᱤ ᱚᱱᱟ ᱠᱟᱛᱷᱟ ᱠᱚ ᱢᱮᱱᱮᱫ ᱠᱟᱱᱟ, ᱠᱳᱢᱯᱟᱱᱤ ᱡᱩᱫᱤ ᱚᱱᱟ ᱠᱟᱛᱷᱟ ᱠᱚ ᱢᱮᱱᱮᱫ ᱠᱟᱱᱟ, ᱯᱨᱚᱥᱟᱥᱚᱱ ᱟᱨ ᱠᱳᱢᱯᱟᱱᱤᱭᱟᱜ ᱢᱮᱱ ᱫᱚ ᱦᱩᱭᱩᱜ ᱠᱟᱱᱟ ᱱᱚᱰᱮ ᱞᱚᱜᱽᱵᱷᱚᱜᱽ ᱦᱟᱱᱟ 2010-12 ᱥᱮᱫ ᱨᱮ ᱵᱟᱝᱢᱟ ᱚᱸᱰᱮᱱᱟᱜ ᱡᱟᱭᱜᱟ ᱫᱚ MU ᱟᱠᱟᱱᱟ ᱟᱨ ᱠᱳᱢᱯᱟᱱᱤ ᱠᱚ ᱦᱟᱛᱟᱣ ᱟᱠᱟᱫᱟ ᱠᱚ᱾ ᱟᱨ ᱩᱱ ᱚᱠᱛᱚ ᱠᱷᱚᱡ ᱜᱮ ᱛᱤᱱᱟᱹᱜ ᱛᱤᱱᱟᱹᱜ ᱚᱸᱰᱮ ᱟᱠᱚ ᱰᱟᱴᱟ ᱠᱚ ᱩᱫᱩᱜ ᱮᱫ ᱠᱟᱱᱟ ᱡᱮ ᱛᱤᱱᱟᱹᱜ ᱦᱚᱲᱟᱜ ᱡᱟᱭᱜᱟ ᱱᱚᱣᱟ ᱯᱚᱨᱤᱭᱳᱡᱽᱱᱟ ᱨᱮ ᱪᱟᱞᱟᱜ ᱠᱟᱱᱟ, ᱩᱱᱟᱹᱜ ᱦᱚᱲ ᱫᱚᱠᱚ ᱥᱟᱭᱤᱱ ᱠᱟᱣᱫᱟ, ᱩᱱᱟᱹᱜ ᱦᱚᱲ ᱫᱚ ᱱᱚᱣᱟ ᱡᱟᱭᱜᱟ ᱦᱟᱛᱟᱣ ᱠᱚ ᱢᱮᱱᱮᱫ ᱠᱟᱱᱟ ᱱᱚᱰᱮ, ᱥᱮᱠᱚ ᱮᱢ ᱠᱟᱱᱟ᱾ ᱚᱱᱟ ᱢᱮᱱᱛᱮ ᱩᱱᱠᱩ ᱠᱚᱣᱟᱜ ᱡᱟᱭᱜᱟ ᱨᱮᱜᱮ ᱱᱚᱰᱮ ᱫᱚ ᱟᱞᱮ ᱫᱚ ᱱᱚᱣᱟ ᱯᱚᱨᱤᱭᱳᱡᱽᱱᱟ ᱫᱚᱞᱮ, ᱠᱚᱭᱞᱟ ᱯᱚᱨᱤᱭᱳᱡᱽᱱᱟ ᱫᱚᱞᱮ ᱮᱦᱚᱵ ᱞᱟᱹᱜᱤᱫ᱾ ᱟᱫᱚ ᱱᱚᱣᱟ ᱨᱮ ᱛᱷᱚᱲᱟ ᱤᱧ ᱡᱟᱦᱟᱸ ᱦᱟᱹᱵᱤᱡ ᱵᱤᱪᱟᱹᱨ ᱫᱚᱦᱚ ᱥᱟᱱᱟᱭᱤᱫᱤᱧ ᱠᱟᱱᱟ, ᱱᱚᱣᱟ ᱛᱟᱞᱡᱷᱟᱹᱨᱤ ᱠᱚᱭᱞᱟ ᱯᱚᱨᱤᱭᱳᱡᱽᱱᱟ ᱨᱮᱱᱟᱜ ᱠᱟᱛᱷᱟ ᱤᱫᱤ ᱠᱟᱛᱮ, ᱟᱫᱚ ᱱᱚᱣᱟ ᱫᱚ ᱱᱚᱝᱠᱟ ᱞᱮᱠᱟᱛᱮ ᱤᱧ ᱫᱚᱧ ᱩᱭᱦᱟᱹᱨᱚᱜ ᱠᱟᱱᱟ, ᱡᱟᱦᱟᱸ ᱫᱚ ᱚᱱᱟ ᱯᱩᱨᱟᱹ ᱡᱟᱦᱟᱸ ᱛᱟᱞᱡᱷᱟᱨᱤ ᱪᱷᱮᱛᱨᱚ ᱨᱮ ᱠᱚᱭᱮᱠᱴᱤ ᱜᱟᱱ ᱟᱛᱳ ᱨᱮᱱ ᱦᱚᱲ ᱡᱟᱦᱟᱸ ᱚᱱᱟ ᱯᱩᱞᱤᱥ ᱯᱨᱚᱥᱟᱥᱚᱱ ᱛᱤᱨᱮ ᱚᱸᱰᱮ ᱯᱨᱚᱥᱟᱥᱚᱱ ᱮ ᱦᱮᱡ ᱮᱱᱟ, ᱩᱱᱤ ᱠᱚᱭᱞᱟ ᱠᱳᱢᱯᱟᱱᱤ ᱥᱟᱶᱛᱮ ᱩᱱ ᱚᱠᱛᱚ ᱨᱮ ᱜᱚᱴᱟ ᱚᱱᱟ ᱴᱟᱢᱟᱠ ᱨᱩ ᱠᱟᱛᱮ ᱪᱟᱨᱚ ᱛᱚᱨᱚᱯ ᱡᱟᱦᱟᱸ ᱫᱚ ᱱᱤᱭᱩᱡᱽ ᱢᱟᱫᱽᱫᱷᱚᱢ ᱛᱮ, ᱣᱟᱴᱥᱮᱯ ᱢᱟᱫᱽᱫᱷᱚᱢ ᱛᱮ ᱭᱟ ᱤᱛᱭᱟᱫᱤ ᱢᱟᱫᱽᱫᱷᱚᱢ ᱛᱮ ᱚᱸᱰᱮᱱᱟᱜ ᱡᱟᱦᱟᱸ ᱧᱮᱞ ᱮᱱᱟ ᱡᱮ ᱠᱳᱢᱯᱟᱱᱤ ᱚᱸᱰᱮ ᱠᱚ ᱦᱮᱡ ᱮᱱᱟ, ᱯᱨᱚᱥᱟᱥᱚᱱ ᱥᱟᱶᱛᱮ ᱚᱱᱟ ᱚᱠᱛᱚ ᱨᱮ ᱯᱩᱨᱟᱹ ᱴᱟᱢᱟᱠ ᱠᱚ ᱨᱩ ᱠᱮᱫᱟ ᱛᱟᱞᱡᱷᱟᱹᱨᱤ ᱪᱷᱮᱛᱨᱚ ᱨᱮ, ᱟᱨ ᱴᱟᱢᱟᱠ ᱨᱩ ᱠᱟᱛᱮ ᱦᱟᱡᱟᱨ ᱦᱚᱲ ᱠᱚ ᱡᱟᱨᱣᱟᱭᱮᱱᱟ ᱟᱵᱚ ᱟᱹᱫᱤᱵᱟᱹᱥᱤ ᱠᱚ᱾ ᱟᱫᱚ ᱛᱤᱨᱮ ᱦᱟᱡᱟᱨ ᱦᱚᱲ ᱠᱚ ᱡᱟᱨᱣᱟᱭᱮᱱᱟ ᱱᱚᱰᱮ, ᱩᱱ ᱥᱚᱢᱚᱭ ᱯᱩᱨᱟᱹ ᱴᱟᱢᱟᱠ ᱠᱚ ᱨᱩ ᱠᱮᱫᱟ᱾ ᱩᱱ ᱥᱚᱢᱚᱭ ᱯᱨᱚᱥᱟᱥᱚᱱ ᱥᱟᱶᱛᱮ ᱪᱟᱞᱟᱣ ᱠᱟᱛᱮ ᱠᱚ ᱵᱟᱨᱛᱟᱭᱮᱫ ᱠᱟᱱᱟ, ᱟᱯᱮ ᱫᱚ ᱱᱚᱰᱮ ᱫᱚ ᱚᱠᱚᱭ ᱦᱤᱡᱩᱜ ᱢᱮᱱ ᱠᱟᱣᱟᱫ ᱯᱮᱭᱟ, ᱚᱠᱚᱭᱟᱜ ᱟᱫᱮᱥ ᱞᱮᱠᱟᱛᱮ ᱯᱮ ᱦᱮᱡ ᱟᱠᱟᱱᱟ ᱱᱚᱰᱮ ᱫᱚ? ᱵᱤᱞᱠᱩᱞ ᱮᱠᱫᱚᱢ ᱴᱟᱢᱟᱠ ᱨᱩ ᱫᱚᱨᱠᱟᱨ ᱠᱟᱱᱟ, ᱟᱱᱫᱳᱞᱚᱱ ᱫᱚᱨᱠᱟᱨ ᱠᱟᱱᱟ, ᱱᱚᱣᱟ ᱟᱹᱰᱤ ᱵᱮᱥ᱾ ᱟᱨ ᱱᱚᱣᱟ ᱞᱟᱹᱜᱤᱫ ᱛᱮ ᱟᱹᱰᱤ ᱴᱷᱤᱠ ᱠᱚ ᱠᱟᱹᱢᱤ ᱠᱟᱫᱟ᱾ ᱡᱚᱵ ᱚᱸᱰᱮᱱᱟᱜ ᱡᱟᱦᱟᱸ ᱦᱚᱲ ᱢᱮᱱᱟᱜ ᱠᱚᱣᱟ, ᱱᱩᱠᱩᱣᱟᱜ ᱵᱤᱱᱟᱹ ᱨᱟᱭ ᱢᱚᱥᱚᱨᱟ ᱦᱟᱛᱟᱣ ᱠᱟᱛᱮ ᱢᱤᱫ ᱫᱚᱢ ᱨᱮ ᱯᱩᱞᱤᱥ ᱯᱨᱚᱥᱟᱥᱚᱱ ᱦᱚᱲ ᱵᱚᱞᱚᱜ ᱦᱚᱸ, ᱱᱚᱣᱟ ᱦᱚᱸ ᱩᱪᱤᱛ ᱫᱚ ᱵᱟᱭ ᱢᱮᱱᱮᱫ ᱠᱟᱱᱟ᱾ ᱚᱸᱰᱮᱱᱟᱜ ᱤᱛᱤᱭᱟᱫᱤ ᱢᱮᱴᱟᱨ ᱪᱮᱫ ᱠᱟᱱᱟ, ᱱᱚᱣᱟ ᱵᱟᱰᱟᱭ ᱞᱟᱹᱠᱛᱤ ᱠᱟᱱᱟ᱾ ᱚᱸᱰᱮ ᱱᱩᱠᱩ ᱦᱚᱲᱟᱜ ᱨᱟᱭ ᱢᱚᱥᱚᱨᱟ ᱪᱮᱫ ᱠᱟᱱᱟ, ᱱᱚᱣᱟ ᱦᱚᱸ ᱵᱟᱰᱟᱭ ᱞᱟᱹᱠᱛᱤ ᱠᱟᱱᱟ᱾ ᱚᱸᱰᱮ ᱱᱩᱠᱩ ᱦᱚᱲᱟᱜ ᱡᱟᱦᱟᱸ ᱫᱚ ᱡᱩᱢᱤ ᱡᱟᱭᱜᱟ ᱪᱟᱞᱟᱜ ᱠᱟᱱ ᱛᱟᱠᱚᱣᱟ ᱥᱮ ᱚᱠᱚᱭ ᱠᱚᱠᱚ ᱮᱢ ᱠᱟᱫᱟ, ᱚᱠᱚᱭ ᱠᱚ ᱟᱠᱚᱣᱟᱜ ᱡᱩᱢᱤ ᱠᱚ ᱚᱞ ᱠᱟᱫᱟ ᱠᱟᱜᱚᱡᱽ ᱯᱚᱛᱨᱚ, ᱚᱱᱟ ᱦᱚᱸ ᱢᱟᱲᱟᱝ ᱵᱟᱲᱟᱭ ᱫᱚᱨᱠᱟᱨ ᱠᱟᱱᱟ᱾ ᱟᱫᱚ ᱴᱟᱢᱟᱠ ᱨᱩ ᱠᱟᱛᱮ ᱡᱚᱵ ᱦᱟᱡᱟᱨ ᱦᱚᱲ ᱠᱚ ᱡᱟᱨᱣᱟᱭᱮᱱᱟ, ᱩᱱᱠᱩ ᱦᱟᱡᱟᱨ ᱦᱚᱲ ᱡᱟᱦᱟᱸᱭᱴᱟᱜ ᱢᱮᱱᱟᱜ ᱠᱚ, ᱱᱩᱠᱩ ᱦᱟᱡᱟᱨ ᱦᱚᱲ ᱛᱟᱞᱟᱨᱮ ᱛᱤᱦᱤᱧ ᱚᱸᱰᱮ ᱠᱚ ᱦᱮᱡ ᱮᱱᱟ, ᱦᱮᱡ ᱠᱟᱛᱮ ᱮᱠᱫᱚᱢ ᱯᱩᱞᱤᱥ ᱟᱨ ᱩᱱᱠᱩ ᱟᱱᱫᱳᱞᱚᱱᱤᱭᱟᱹ ᱡᱟᱦᱟᱸᱭᱴᱟᱜ ᱩᱱᱠᱩ ᱴᱟᱢᱟᱠ ᱵᱟᱞᱟ ᱡᱟᱦᱟᱸ ᱠᱚ ᱛᱟᱦᱮᱸ ᱠᱟᱱᱟ ᱛᱟᱞᱡᱷᱟᱹᱨᱤ ᱪᱷᱮᱛᱨᱚ ᱨᱮᱱ, ᱱᱩᱠᱩ ᱫᱚᱱᱚ ᱛᱚᱨᱚᱯ ᱠᱷᱚᱱ ᱦᱟᱱᱛᱮ ᱱᱟᱛᱮ ᱠᱚ ᱦᱮᱡ ᱠᱟᱛᱮ ᱠᱚ ᱧᱟᱯᱟᱢ ᱱᱟ ᱠᱚ᱾ ᱟᱫᱚ ᱤᱧ ᱫᱚ ᱠᱟᱹᱴᱤᱡ ᱥᱩᱡᱷᱟᱣ ᱮᱢᱚᱜ ᱥᱟᱱᱟᱭᱤᱫᱤᱧ ᱠᱟᱱᱟ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱜᱚᱴᱟ ᱫᱤᱥᱚᱢ ᱨᱮᱱ ᱦᱚᱲ, ᱡᱮ ᱚᱱᱮ ᱠᱚ ᱢᱮᱱ ᱞᱮᱠᱟ ᱡᱮ ᱛᱤᱦᱤᱧ ᱥᱟᱹᱦᱤ ᱱᱮᱛᱨᱩᱛ ᱡᱩᱫᱤ ᱵᱟᱝ ᱦᱩᱭ ᱞᱮᱱ ᱠᱷᱟᱡ, ᱛᱚ ᱛᱤᱦᱤᱧ ᱥᱟᱱᱛᱷᱟᱞ ᱯᱟᱨᱜᱟᱱᱟ ᱨᱮᱫᱚ ᱪᱮᱫ ᱯᱩᱨᱟᱹ ᱱᱚᱣᱟ ᱡᱷᱟᱲᱠᱷᱚᱸᱰ ᱫᱤᱥᱚᱢ ᱥᱮ ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱱᱤᱛ ᱠᱷᱚᱡ ᱫᱚ ᱵᱟᱝ, ᱥᱣᱚᱛᱚᱱᱛᱨᱚᱛᱟ ᱵᱷᱟᱨᱚᱛ ᱛᱤᱨᱮ ᱵᱟᱵᱚᱱ ᱧᱟᱢ ᱟᱠᱟᱫ ᱛᱟᱦᱮᱱᱟ, ᱥᱚᱝᱜᱨᱟᱢ ᱞᱟᱹᱲᱦᱟᱹᱭ ᱱᱚᱣᱟ ᱤᱱᱰᱤᱭᱟ ᱨᱮᱱᱟᱜ ᱥᱮ ᱱᱚᱣᱟ ᱵᱷᱟᱨᱚᱛ ᱫᱤᱥᱚᱢ ᱨᱮᱱᱟᱜ ᱱᱚᱣᱟ ᱥᱚᱝᱜᱨᱟᱢ ᱞᱟᱹᱲᱦᱟᱹᱭ ᱠᱷᱚᱡ ᱢᱟᱲᱟᱝ ᱱᱚᱜᱼᱚᱭ ᱱᱮᱛᱨᱩᱛ ᱥᱟᱹᱦᱤ ᱵᱟᱝ ᱠᱷᱟᱹᱛᱤᱨ ᱛᱮ ᱭᱟ ᱱᱮᱛᱨᱩᱛ ᱥᱟᱹᱦᱤ ᱦᱩᱭ ᱠᱟᱱ ᱛᱮ ᱨᱮᱦᱚᱸ, ᱱᱚᱜᱼᱚᱭ ᱡᱮ ᱱᱚᱜᱼᱚ ᱱᱚᱝᱠᱟ ᱞᱮᱠᱟ ᱨᱮᱜᱮ ᱟᱵᱚᱣᱟᱜ ᱡᱮᱞᱮᱠᱟ ᱛᱤᱦᱤᱧ ᱨᱟᱡᱽᱢᱚᱦᱚᱞ ᱯᱚᱨᱤᱭᱳᱡᱚᱱᱟ ᱪᱷᱮᱛᱨᱚ ᱨᱮ, ᱛᱤᱦᱤᱧ ᱛᱟᱞᱡᱷᱟᱹᱨᱤ ᱪᱷᱮᱛᱨᱚ ᱨᱮ ᱛᱤᱦᱤᱧ ᱠᱚᱭᱞᱟ ᱠᱳᱢᱯᱟᱱᱤ ᱯᱩᱞᱤᱥ ᱱᱤᱭᱟᱹ ᱚᱱᱛᱮ ᱠᱷᱚᱡ ᱦᱮᱡ ᱮᱱᱟ ᱟᱨ ᱱᱚᱛᱮ ᱴᱟᱢᱟᱠ ᱱᱤᱭᱟᱹᱛᱮ ᱱᱚᱛᱮ ᱠᱷᱚᱡ ᱟᱹᱫᱤᱵᱟᱹᱥᱤ ᱥᱟᱱᱛᱟᱲ ᱠᱚᱠᱚ ᱪᱟᱞᱟᱣ ᱮᱱᱟ᱾ ᱛᱚ ᱱᱚᱣᱟ ᱞᱟᱹᱲᱦᱟᱹᱭ ᱫᱚ ᱥᱣᱚᱛᱚᱱᱛᱨᱚᱛᱟ ᱵᱷᱟᱨᱚᱛ ᱠᱷᱚᱱ ᱢᱟᱲᱟᱝ ᱦᱟᱹᱵᱤᱡ ᱛᱮ ᱛᱮᱦᱮᱧ ᱩᱭᱦᱟᱹᱨᱚᱜ ᱫᱚᱨᱠᱟᱨ ᱠᱟᱱ ᱛᱟᱠᱚᱣᱟ᱾ ᱱᱚᱣᱟ ᱤᱧᱟᱹᱜ ᱵᱤᱪᱟᱹᱨ ᱞᱮᱠᱟᱛᱮ ᱛᱷᱚᱲᱟ ᱜᱟᱱ ᱥᱩᱡᱷᱟᱣ ᱤᱧ ᱮᱢᱟ ᱱᱚᱣᱟ ᱨᱮ ᱤᱧ, ᱡᱮ ᱟᱵᱚ ᱫᱚ ᱥᱮᱫᱟᱭ ᱡᱩᱜᱽ ᱠᱷᱚᱱ ᱜᱮ ᱛᱤᱞᱠᱟᱹ ᱢᱩᱨᱢᱩᱣᱟᱜ ᱞᱟᱹᱲᱦᱟᱹᱭ, ᱥᱤᱫᱩ ᱢᱩᱨᱢᱩᱣᱟᱜ ᱞᱟᱹᱲᱦᱟᱹᱭ, ᱟᱨᱦᱚᱸ ᱤᱛᱤᱭᱟᱫᱤ ᱟᱭᱢᱟ ᱱᱚᱝᱠᱟ ᱟᱵᱚᱨᱮᱱ ᱵᱤᱨ ᱵᱟᱭᱟᱨ ᱠᱚ, ᱵᱤᱨ ᱵᱟᱱᱴᱟ ᱠᱚ ᱡᱟᱦᱟᱸ ᱠᱚ ᱛᱟᱦᱮᱸ ᱠᱟᱱᱟ, ᱡᱟᱦᱟᱸ ᱫᱚ ᱵᱤᱨᱥᱟ ᱢᱩᱱᱰᱟᱣᱟᱜ ᱞᱟᱹᱲᱦᱟᱹᱭ, ᱱᱩᱠᱩ ᱞᱟᱹᱲᱦᱟᱹᱭ ᱡᱟᱦᱟᱸ ᱠᱚ ᱨᱤᱠᱟᱹ ᱞᱮᱫ ᱩᱱ ᱚᱠᱛᱚ ᱨᱮ, ᱩᱱ ᱚᱠᱛᱚ ᱠᱷᱚᱡ ᱜᱮ ᱡᱟᱣᱜᱮ ᱟᱵᱚ ᱫᱚ ᱯᱩᱞᱤᱥ ᱯᱨᱚᱥᱟᱥᱚᱱ ᱟᱨ ᱟᱹᱫᱤᱵᱟᱹᱥᱤ, ᱯᱩᱞᱤᱥ ᱯᱨᱚᱥᱟᱥᱚᱱ ᱟᱨ ᱟᱹᱫᱤᱵᱟᱹᱥᱤ ᱟᱵᱚ ᱛᱟᱞᱟ ᱨᱮᱜᱮ ᱠᱷᱟᱹᱞᱤ ᱱᱚᱝᱠᱟ ᱜᱮ ᱜᱚᱡ ᱜᱚᱯᱚᱡ ᱞᱟᱹᱲᱦᱟᱹᱭ ᱪᱟᱞᱟᱜᱼᱟ᱾ ᱱᱚᱛᱮ ᱠᱷᱚᱡ ᱟᱹᱫᱤᱵᱟᱹᱥᱤ ᱵᱚᱱ ᱧᱤᱨ ᱧᱟᱯᱟᱢᱚᱜᱼᱟ ᱯᱩᱞᱤᱥ ᱴᱷᱮᱡ, ᱦᱟᱱᱛᱮ ᱠᱷᱚᱡ ᱯᱩᱞᱤᱥ ᱜᱩᱞᱤ ᱠᱚ ᱪᱟᱞᱟᱣᱟ, ᱱᱚᱛᱮ ᱠᱷᱚᱡ ᱟᱹᱫᱤᱵᱟᱹᱥᱤ ᱠᱚ ᱥᱟᱱᱟᱢᱟᱜ ᱟᱹᱯᱟᱹᱲ ᱠᱚ ᱪᱟᱞᱟᱣᱟ᱾ ᱟᱫᱚ ᱟᱵᱚᱣᱟᱜ ᱫᱤᱥᱚᱢ ᱨᱮ ᱛᱮᱦᱮᱧ ᱯᱩᱞᱤᱥ ᱟᱨ ᱟᱹᱫᱤᱵᱟᱹᱥᱤ ᱜᱚᱡ, ᱯᱩᱞᱤᱥ ᱟᱨ ᱟᱹᱫᱤᱵᱟᱹᱥᱤ ᱵᱚᱱ ᱜᱩᱡᱩᱜ ᱠᱟᱱᱟ᱾ ᱛᱚ ᱤᱧ ᱫᱚ ᱥᱟᱹᱦᱤ ᱱᱮᱛᱨᱩᱛ ᱟᱨ ᱥᱟᱹᱦᱤ ᱫᱤᱥᱟ ᱮᱢᱚᱜ ᱥᱟᱱᱟᱭᱤᱫᱤᱧ ᱠᱟᱱᱟ ᱟᱵᱚᱣᱟᱜ ᱫᱤᱥᱚᱢ ᱭᱩᱴᱤᱭᱩᱵ ᱪᱮᱱᱮᱞ ᱦᱚᱛᱮᱡ ᱛᱮ ᱜᱚᱴᱟ ᱫᱤᱥᱚᱢ ᱨᱮᱱ ᱦᱚᱲ, ᱛᱟᱠᱤ ᱥᱮᱫᱟᱭ ᱡᱩᱜᱽ ᱨᱮ ᱪᱮᱫ ᱞᱮᱠᱟ ᱟᱜ ᱟᱹᱯᱟᱹᱲᱤ ᱜᱚᱞᱤ ᱯᱤᱥᱛᱚᱞ ᱵᱚᱢ ᱵᱟᱹᱨᱩᱫ ᱛᱮᱵᱚᱱ ᱞᱟᱹᱲᱦᱟᱹᱭ ᱞᱮᱱ, ᱪᱮᱫ ᱚᱠᱟᱴᱟᱜ ᱱᱮᱛᱨᱩᱛ ᱨᱮᱱᱟᱜ ᱠᱟᱹᱢᱤ ᱠᱟᱨᱚᱱ ᱛᱮ? ᱮᱱᱟᱝ ᱫᱤᱱ ᱫᱚ ᱥᱚᱝᱵᱤᱫᱷᱟᱱ ᱵᱟᱭ ᱛᱟᱦᱮᱸ ᱠᱟᱱᱟ, ᱜᱚᱡ ᱜᱚᱯᱚᱡ ᱞᱟᱹᱲᱦᱟᱹᱭ ᱪᱟᱞᱟᱜ ᱠᱟᱱ ᱛᱟᱦᱮᱱᱟ᱾ ᱱᱤᱛᱚᱝ ᱫᱚ ᱥᱚᱝᱵᱤᱫᱷᱟᱱ ᱢᱮᱱᱟᱜᱼᱟ, ᱟᱨ ᱚᱱᱟ ᱠᱷᱟᱹᱛᱤᱨ ᱛᱮᱜᱮ ᱤᱧ ᱛᱤᱦᱤᱧ ᱱᱚᱣᱟ ᱛᱟᱞᱡᱷᱟᱹᱨᱤ ᱪᱷᱮᱛᱨᱚ ᱨᱮ ᱡᱟᱦᱟᱸᱴᱟᱜ ᱯᱩᱞᱤᱥ ᱟᱨ ᱦᱚᱲ ᱴᱟᱢᱟᱠ ᱱᱚᱛᱮ ᱜᱩᱰ ᱜᱩᱰᱟᱹᱣ ᱠᱟᱛᱮ ᱦᱟᱡᱟᱨᱚ ᱦᱚᱲ ᱟᱨ ᱦᱟᱱᱛᱮ ᱯᱨᱚᱥᱟᱥᱚᱱ ᱨᱮᱱ ᱦᱚᱲ ᱦᱮᱡ ᱠᱟᱛᱮ ᱛᱤᱨᱮᱠᱚ ᱧᱟᱯᱟᱢᱚᱜ ᱠᱟᱱᱟ, ᱡᱩᱫᱤ ᱡᱟᱦᱟᱸ ᱞᱮᱠᱟ ᱜᱩᱞᱢᱟᱞ ᱱᱚᱰᱮ ᱥᱴᱟᱨᱴ ᱞᱮᱱᱠᱷᱟᱱ ᱛᱟᱞᱡᱷᱟᱹᱨᱤ ᱨᱮ, ᱛᱚ ᱛᱤᱦᱤᱧ ᱟᱨᱦᱚᱸᱧ ᱵᱩᱡᱮᱫ ᱠᱟᱱᱟ ᱡᱮ ᱥᱣᱚᱛᱚᱱᱛᱨᱚᱛᱟ ᱞᱟᱹᱲᱦᱟᱹᱭ ᱪᱮᱫ ᱞᱮᱠᱟ ᱦᱩᱭ ᱞᱮᱱ ᱥᱤᱫᱩ ᱢᱩᱨᱢᱩ ᱛᱟᱠᱚᱣᱟᱜ, ᱠᱟᱹᱱᱦᱩ ᱢᱩᱨᱢᱩ ᱛᱟᱠᱚᱣᱟᱜ, ᱚᱱᱠᱟ ᱜᱮ ᱯᱟᱞᱮᱱ ᱛᱤᱦᱤᱧ ᱟᱨᱦᱚᱸ ᱚᱸᱰᱮ ᱯᱟᱥᱮᱡ ᱢᱤᱫ ᱥᱮᱫ ᱠᱷᱚᱡ ᱟᱜ ᱟᱹᱯᱟᱹᱲᱤ, ᱢᱤᱫ ᱥᱮᱫ ᱠᱷᱚᱡ ᱜᱚᱞᱤ ᱯᱤᱥᱛᱚᱞ ᱵᱚᱢ ᱵᱟᱹᱨᱩᱫ ᱪᱟᱞᱟᱣ ᱠᱚᱜᱼᱟ᱾ ᱠᱟᱨᱚᱱ ᱥᱟᱱᱛᱟᱞ ᱯᱟᱨᱜᱟᱱᱟ ᱪᱷᱮᱛᱨᱚ ᱱᱚᱣᱟ ᱡᱤᱱᱤᱥ ᱤᱧ ᱧᱮᱞ ᱟᱠᱟᱫᱟ, ᱡᱟᱦᱟᱸ ᱫᱚᱠᱚ ᱢᱮᱛᱟᱣᱟᱜ ᱠᱟᱱ ᱟᱢᱜᱟᱪᱷᱤ ᱪᱷᱮᱛᱨᱚ, ᱟᱢᱜᱟᱪᱷᱤ ᱪᱷᱮᱛᱨᱚ ᱡᱟᱦᱟᱸ ᱠᱚ ᱢᱮᱛᱟᱣᱟᱜ ᱠᱟᱱ, ᱱᱚᱣᱟ ᱱᱚᱰᱮ ᱦᱚᱸ ᱢᱤᱫᱴᱮᱱ ᱩᱱᱤ ᱥᱴᱤᱞ ᱠᱳᱢᱯᱟᱱᱤ ᱦᱮᱡ ᱟᱠᱟᱱ ᱛᱟᱦᱮᱱᱟ᱾ ᱢᱤᱫ ᱥᱮᱫ ᱠᱷᱚᱡ ᱡᱷᱚᱲᱚᱯ ᱠᱚ ᱦᱮᱡ ᱮᱱᱟ ᱟᱹᱫᱤᱵᱟᱹᱥᱤ ᱟᱨ ᱢᱤᱫ ᱥᱮᱫ ᱠᱷᱚᱡ ᱯᱩᱞᱤᱥ ᱯᱨᱚᱥᱟᱥᱚᱱ, ᱡᱟᱦᱟᱸ ᱫᱚ ᱠᱟᱴᱷᱤᱠᱩᱱᱰ ᱯᱨᱚᱠᱷᱚᱸᱰ ᱪᱷᱮᱛᱨᱚ ᱨᱮ ᱦᱩᱭᱩᱜ ᱠᱟᱱᱟ ᱟᱢᱜᱟᱪᱷᱤ ᱟᱛᱳ ᱢᱮᱱᱛᱮ ᱢᱤᱫᱴᱮᱱ ᱧᱩᱛᱩᱢᱟᱱ ᱡᱟᱭᱜᱟ ᱦᱩᱭᱩᱜ ᱠᱟᱱᱟ, ᱚᱸᱰᱮ ᱠᱳᱢᱯᱟᱱᱤ ᱦᱤᱡᱩᱜ ᱠᱟᱱ ᱛᱟᱦᱮᱱᱟ᱾ ᱛᱚ ᱥᱣᱚᱛᱚᱱᱛᱨᱚᱛᱟ ᱞᱟᱹᱲᱦᱟᱹᱭ ᱨᱮᱦᱚᱸ ᱟᱹᱫᱤᱵᱟᱹᱥᱤ ᱯᱩᱞᱤᱥ ᱞᱟᱹᱲᱦᱟᱹᱭ, ᱟᱨ ᱛᱤᱦᱤᱧ ᱯᱷᱩᱨᱜᱟᱹᱞ ᱵᱷᱟᱨᱚᱛ ᱫᱤᱥᱚᱢ ᱨᱮᱦᱚᱸ ᱥᱟᱱᱛᱟᱞ ᱯᱟᱨᱜᱟᱱᱟ ᱨᱮ ᱠᱚᱭᱮᱠ ᱥᱮᱨᱢᱟ ᱞᱟᱦᱟ ᱨᱮ ᱛᱤᱦᱤᱧ ᱟᱢᱜᱟᱪᱷᱤ ᱨᱮ ᱞᱟᱹᱲᱦᱟᱹᱭ ᱚᱱᱠᱟ ᱜᱮ ᱦᱩᱭ ᱞᱮᱱᱟ᱾ ᱢᱤᱫ ᱱᱟᱠᱷᱟ ᱯᱩᱞᱤᱥ ᱠᱚ ᱦᱮᱡ ᱮᱱᱟ, ᱩᱱᱠᱩ ᱥᱴᱤᱞ ᱠᱳᱢᱯᱟᱱᱤ ᱥᱟᱶᱛᱮ ᱯᱩᱞᱤᱥ ᱯᱨᱚᱥᱟᱥᱚᱱ ᱠᱚ ᱦᱮᱡ ᱮᱱᱟ, ᱟᱨ ᱢᱤᱫ ᱱᱟᱠᱷᱟ ᱫᱚ ᱟᱹᱫᱤᱵᱟᱹᱥᱤ ᱠᱚ ᱩᱰᱩᱠ ᱮᱱᱟ ᱴᱟᱢᱟᱠ ᱟᱱᱛᱮ, ᱟᱜᱼᱥᱟᱨ ᱠᱟᱹᱯᱤ ᱟᱱᱛᱮ᱾ ᱦᱟᱱᱛᱮ ᱠᱷᱚᱱ ᱯᱩᱞᱤᱥᱟᱜ ᱜᱩᱞᱤ ᱟᱨ ᱱᱚᱛᱮ ᱠᱷᱚᱱ ᱫᱚ ᱮᱠᱵᱟᱨᱮ ᱟᱜ ᱟᱹᱯᱟᱹᱲᱤ ᱨᱮᱱᱟᱜ ᱛᱩᱧ ᱢᱮ᱾ ᱱᱚᱝᱠᱟ ᱱᱚᱝᱠᱟ ᱞᱮᱠᱟᱛᱮ ᱚᱸᱰᱮ ᱠᱚᱭᱮᱠ ᱡᱚᱱᱟ ᱦᱚᱲ ᱠᱚ ᱜᱚᱡ ᱮᱱ ᱛᱟᱵᱚᱣᱟ, ᱡᱟᱦᱟᱸ ᱫᱚ ᱠᱟᱴᱷᱤᱠᱩᱱᱰ ᱯᱨᱚᱠᱷᱚᱸᱰ ᱨᱮᱱᱟᱜ ᱟᱢᱜᱟᱪᱷᱤ ᱪᱷᱮᱛᱨᱚ ᱨᱮ᱾ ᱛᱤᱦᱤᱧ ᱩᱭᱦᱟᱹᱨᱚᱜ ᱠᱟᱱᱟ, ᱡᱟᱦᱟᱸ ᱫᱚ ᱚᱱᱟ ᱞᱟᱞᱢᱟᱹᱴᱤᱭᱟᱹ ᱪᱷᱮᱛᱨᱚ ᱨᱮᱱᱟᱜ ᱛᱟᱞᱡᱷᱟᱹᱨᱤ ᱪᱷᱮᱛᱨᱚ ᱨᱮ ᱡᱟᱦᱟᱸ ᱱᱩᱭ ᱠᱚᱭᱞᱟ ᱯᱚᱨᱤᱭᱳᱡᱚᱱᱟ ᱡᱟᱦᱟᱸᱭ ᱦᱮᱡ ᱟᱠᱟᱱ, ᱚᱸᱰᱮ ᱦᱚᱸ ᱱᱚᱝᱠᱟ ᱜᱮ ᱤᱧ ᱧᱮᱞ ᱠᱮᱫᱟ ᱛᱤᱦᱤᱧ ᱫᱚ ᱡᱟᱦᱟᱸ ᱣᱟᱴᱥᱮᱯ ᱠᱚ ᱢᱟᱫᱽᱫᱷᱚᱢ ᱛᱮ, ᱡᱮ ᱢᱤᱫ ᱱᱟᱠᱷᱟ ᱯᱩᱞᱤᱥ ᱟᱨ ᱢᱤᱫ ᱱᱟᱠᱷᱟ ᱥᱟᱱᱟᱢ ᱚᱸᱰᱮᱱ ᱠᱚ ᱩᱱᱠᱩ ᱟᱱᱫᱳᱞᱚᱱᱤᱭᱟᱹ ᱠᱚ, ᱟᱨ ᱦᱮᱡ ᱠᱟᱛᱮ ᱥᱤᱫᱷᱟᱹ ᱛᱮ ᱮᱠᱫᱚᱢ ᱚᱸᱰᱮ ᱠᱚ ᱡᱷᱚᱲᱚᱯ ᱞᱮᱠᱟᱭᱮᱱᱟ᱾ ᱢᱮᱱᱠᱷᱟᱱ ᱱᱤᱭᱟᱹ ᱜᱮ ᱛᱤᱦᱤᱧ ᱡᱟᱦᱟᱸ ᱧᱮᱞ ᱮᱱᱟ ᱡᱮ ᱛᱤᱦᱤᱧ ᱚᱸᱰᱮ ᱜᱟᱞᱢᱟᱨᱟᱣ ᱢᱟᱫᱽᱫᱷᱚᱢ ᱛᱮᱠᱚ ᱵᱟᱨᱛᱟ ᱠᱮᱫᱟ, ᱵᱟᱨᱛᱟ ᱢᱟᱫᱽᱫᱷᱚᱢ ᱛᱮ ᱚᱸᱰᱮ ᱞᱟᱹᱲᱦᱟᱹᱭ ᱵᱟᱝ ᱦᱩᱭ ᱞᱮᱱᱟ᱾ ᱟᱨ ᱞᱟᱹᱲᱦᱟᱹᱭ ᱵᱟᱝ ᱦᱩᱭ ᱞᱮᱱ ᱠᱷᱟᱹᱛᱤᱨ ᱛᱮ ᱛᱤᱦᱤᱧ ᱯᱟᱥᱮᱡ ᱚᱱᱛᱮ ᱯᱩᱞᱤᱥ ᱦᱚᱸ ᱵᱟᱝ ᱠᱚ ᱛᱩᱧ ᱦᱚᱪᱚ ᱞᱮᱱᱟ ᱟᱨ ᱦᱚᱲ ᱦᱚᱸ ᱯᱟᱥᱮᱡ ᱵᱟᱝ ᱠᱚ ᱴᱷᱩ ᱦᱚᱪᱚ ᱞᱮᱱᱟ᱾ ᱚᱱᱟ ᱠᱷᱟᱹᱛᱤᱨ ᱛᱮ ᱱᱚᱸᱰᱮᱱᱟᱜ ᱞᱟᱹᱲᱦᱟᱹᱭ ᱛᱤᱦᱤᱧ ᱜᱚᱡ ᱜᱚᱯᱚᱡ ᱦᱚᱸ ᱯᱟᱥᱮᱡ ᱵᱟᱝ ᱦᱩᱭ ᱞᱮᱱᱟ᱾ ᱪᱚᱞᱚ, ᱟᱹᱰᱤ ᱢᱟᱨᱟᱝ ᱢᱤᱫᱴᱮᱱ ᱱᱚᱝᱠᱟᱱᱟᱜ ᱡᱤᱱᱤᱥ ᱴᱟᱞᱟᱣ ᱮᱱᱟ᱾ ᱥᱩᱡᱷᱟᱣ ᱫᱚ ᱱᱚᱣᱟ ᱠᱟᱱ ᱛᱤᱧ ᱜᱮᱭᱟ, ᱯᱩᱞᱤᱥ ᱯᱨᱚᱥᱟᱥᱚᱱ ᱥᱚᱸᱜᱮ ᱟᱵᱚᱣᱟᱜ ᱞᱟᱹᱲᱦᱟᱹᱭ ᱫᱚ ᱵᱟᱝ ᱢᱮᱱᱟᱜ ᱛᱟᱵᱚᱣᱟ᱾ ᱟᱵᱚ ᱫᱚ CNT act ᱨᱮ ᱢᱮᱱᱟᱜ ᱵᱚᱣᱟ, SPT act ᱨᱮ ᱢᱮᱱᱟᱜ ᱵᱚᱣᱟ, ᱵᱟᱨᱭᱟ ᱠᱟᱹᱱᱩᱱ ᱮᱠᱴ ᱨᱮ ᱢᱮᱱᱟᱜ ᱵᱚᱣᱟ᱾ ᱟᱨ ᱱᱚᱣᱟ ᱠᱟᱹᱱᱩᱱ ᱫᱚ ᱯᱩᱞᱤᱥ ᱯᱨᱚᱥᱟᱥᱚᱱ ᱫᱚ ᱵᱟᱠᱚ ᱨᱟᱹᱯᱩᱫ ᱮᱫ ᱠᱟᱱᱟ᱾ ᱱᱚᱣᱟ ᱵᱟᱰᱟᱭ ᱫᱚᱨᱠᱟᱨ ᱠᱟᱱᱟ᱾ ᱩᱱᱠᱩ ᱟᱱᱫᱳᱞᱚᱱ ᱠᱟᱨᱛᱟ ᱴᱷᱮᱱ ᱤᱧ ᱥᱩᱡᱷᱟᱣ ᱮᱢᱚᱜ ᱥᱟᱱᱟᱭᱮᱫᱤᱧ ᱠᱟᱱᱟ᱾ ᱟᱨ ᱱᱚᱣᱟ ᱥᱩᱡᱷᱟᱣ ᱞᱮᱠᱟᱛᱮ ᱡᱩᱫᱤ ᱵᱚᱱ ᱛᱟᱲᱟᱢ ᱞᱮᱠᱷᱟᱱ ᱛᱚᱵᱮ ᱛᱤᱦᱤᱧ ᱟᱵᱚ ᱛᱟᱞᱟᱨᱮ ᱞᱟᱹᱲᱦᱟᱹᱭ ᱵᱟᱝ ᱦᱩᱭᱩᱜᱼᱟ, ᱯᱩᱞᱤᱥ ᱟᱨ ᱟᱹᱫᱤᱵᱟᱹᱥᱤ ᱛᱟᱞᱟᱨᱮ ᱞᱟᱹᱲᱦᱟᱹᱭ ᱵᱟᱝ ᱦᱩᱭᱩᱜᱼᱟ, ᱜᱩᱞᱤ ᱯᱤᱥᱛᱚᱞ ᱵᱟᱝ ᱪᱟᱞᱟᱜᱼᱟ, ᱟᱜ ᱟᱹᱯᱟᱹᱲᱤ ᱵᱟᱝ ᱪᱟᱞᱟᱜᱼᱟ᱾ ᱟᱨ ᱵᱟᱝᱠᱷᱟᱱ ᱦᱟᱡᱟᱨᱚ ᱦᱟᱡᱟᱨᱚ ᱦᱚᱲ ᱥᱮᱫᱟᱭ ᱪᱮᱫ ᱞᱮᱠᱟ ᱵᱚᱱ ᱜᱚᱡ ᱞᱮᱱᱟ ᱥᱣᱚᱛᱚᱱᱛᱨᱚᱛᱟ ᱞᱟᱹᱲᱦᱟᱹᱭ ᱨᱮ, ᱱᱤᱛ ᱦᱚᱸ ᱡᱩᱫᱤ ᱥᱟᱹᱦᱤ ᱱᱮᱛᱨᱩᱛ ᱨᱮ ᱵᱟᱵᱚᱱ ᱪᱟᱞᱟᱣ ᱞᱮᱱᱠᱷᱟᱱ ᱱᱤᱛ ᱦᱚᱸ ᱱᱚᱝᱠᱟ ᱠᱚ ᱴᱷᱩ ᱜᱚᱡ ᱫᱟᱲᱮᱭᱟᱵᱚᱣᱟ᱾ ᱟᱵᱚᱣᱟᱜ ᱟᱜ ᱟᱹᱯᱟᱹᱲᱤ ᱛᱤᱱᱟᱹᱜ ᱵᱚᱱ ᱪᱟᱞᱟᱣ ᱫᱟᱲᱮᱭᱟᱜᱼᱟ, ᱚᱱᱟ ᱠᱷᱚᱱ ᱛᱤᱱ ᱜᱩᱱᱟ ᱟᱨᱦᱚᱸ ᱞᱟᱛᱟᱨ ᱛᱮ ᱪᱮᱛᱟᱱ ᱛᱮ ᱜᱩᱞᱤ ᱯᱤᱥᱛᱚᱞ ᱵᱚᱢ ᱵᱩᱨᱩᱫ ᱠᱟᱛᱮ ᱠᱚ ᱴᱷᱩ ᱜᱚᱡ ᱠᱚᱣᱟ᱾ ᱚᱱᱟ ᱢᱮᱱᱛᱮ ᱥᱟᱱᱟᱢ ᱠᱷᱚᱱ ᱤᱧ ᱫᱚ ᱱᱚᱣᱟ ᱨᱮᱫᱚ ᱢᱟᱨᱟᱝ ᱫᱩᱥᱤ ᱫᱚᱧ ᱧᱮᱞ ᱧᱟᱢᱮᱫ ᱠᱟᱱᱟ᱾ ᱱᱚᱣᱟ ᱯᱚᱨᱤᱭᱳᱡᱚᱱᱟ ᱪᱮᱫ ᱞᱮᱠᱟᱛᱮ ᱦᱮᱡ ᱟᱠᱟᱱᱟ, ᱠᱚᱭᱞᱟ ᱠᱳᱢᱯᱟᱱᱤ ᱚᱠᱟ ᱞᱮᱠᱟᱛᱮ ᱦᱮᱡ ᱟᱠᱟᱱᱟ, ᱚᱱᱟ ᱢᱟᱲᱟᱝ ᱵᱟᱲᱟᱭ ᱫᱚᱨᱠᱟᱨ ᱠᱟᱱᱟ᱾ ᱤᱧ ᱱᱚᱣᱟ ᱨᱮᱱᱟᱜ ᱥᱩᱡᱷᱟᱣ ᱫᱚ ᱱᱚᱣᱟ ᱠᱟᱱ ᱛᱤᱧ ᱜᱮᱭᱟ, ᱚᱱᱟ ᱪᱷᱮᱛᱨᱚ ᱨᱮᱱ ᱡᱟᱦᱟᱸᱭᱴᱟᱜ MLA ᱠᱟᱱᱟᱭ, ᱚᱱᱟ ᱪᱷᱮᱛᱨᱚ ᱨᱮᱱ ᱡᱟᱦᱟᱸᱭᱴᱟᱜ MP ᱠᱟᱱᱟᱭ, ᱱᱩᱠᱩ MLA ᱟᱨ MP ᱜᱮ ᱚᱸᱰᱮᱱᱟᱜ ᱡᱟᱭᱜᱟ ᱫᱚ ᱟᱹᱫᱤᱵᱟᱹᱥᱤᱭᱟᱜ ᱡᱟᱦᱟᱸ SPT act ᱨᱮᱱᱟᱜ ᱡᱟᱭᱜᱟ, ᱠᱚᱭᱞᱟ ᱢᱮᱱᱟᱜᱼᱟ ᱥᱮ ᱪᱩᱱ ᱪᱟᱴᱟᱱ ᱫᱷᱤᱨᱤ ᱢᱮᱱᱟᱜᱼᱟ ᱥᱮ ᱤᱭᱩᱨᱮᱱᱤᱭᱟᱢ ᱢᱮᱱᱟᱜᱼᱟ ᱥᱮ ᱚᱵᱨᱚᱠ ᱢᱮᱱᱟᱜᱼᱟ, ᱱᱚᱣᱟ ᱨᱮᱱ ᱥᱟᱭᱤᱱ ᱠᱟᱨᱛᱟ ᱭᱟ ᱠᱳᱢᱯᱟᱱᱤ ᱟᱹᱜᱩ ᱠᱟᱨᱛᱟ ᱫᱚᱠᱚ ᱦᱩᱭᱩᱜ ᱠᱟᱱᱟ ᱚᱸᱰᱮ ᱱᱩᱠᱩ ᱡᱟᱦᱟᱸᱭᱴᱟᱜ ᱡᱤᱛᱟᱹᱣ ᱟᱠᱟᱱ ᱟᱵᱚᱣᱟᱜ ᱵᱷᱳᱴ ᱛᱮ MLA, ᱡᱤᱛᱟᱹᱣ ᱟᱠᱟᱱ ᱟᱵᱚᱣᱟᱜ ᱵᱷᱳᱴ ᱛᱮ MP, ᱱᱩᱠᱩ ᱠᱳᱢᱯᱟᱱᱤ ᱟᱹᱜᱩ ᱦᱚᱲ ᱫᱚ ᱩᱱᱠᱩ ᱠᱟᱱᱟ ᱠᱚ᱾ ᱛᱚ ᱛᱤᱦᱤᱧ ᱢᱟᱱ ᱞᱤᱭᱟ ᱠᱤ ᱟᱹᱫᱤᱵᱟᱹᱥᱤ ᱟᱨ ᱯᱩᱞᱤᱥ ᱛᱟᱞᱟᱨᱮ ᱡᱩᱫᱤ ᱞᱟᱹᱲᱦᱟᱹᱭ ᱦᱩᱭᱩᱜ, ᱛᱚ ᱚᱱᱟ ᱠᱷᱚᱡ ᱢᱟᱲᱟᱝ ᱨᱮᱫᱚ ᱵᱤᱪᱟᱹᱨᱚᱜ ᱫᱚᱨᱠᱟᱨ ᱠᱟᱱᱟ, ᱱᱩᱠᱩ ᱠᱳᱢᱯᱟᱱᱤ ᱫᱚ, ᱠᱚᱭᱞᱟ ᱠᱳᱢᱯᱟᱱᱤ ᱫᱚ ᱚᱠᱟ ᱠᱷᱚᱡ ᱦᱮᱡ ᱮᱱᱟ? ᱪᱚᱴ ᱠᱷᱚᱡ ᱚᱴᱟᱝ ᱠᱟᱛᱮ ᱫᱚ ᱵᱟᱠᱚ ᱦᱮᱡ ᱟᱠᱟᱱᱟ᱾ ᱠᱳᱢᱯᱟᱱᱤ ᱵᱟᱞᱟ ᱫᱚ ᱥᱤᱫᱷᱟᱹ ᱛᱮ ᱩᱱᱠᱩ ᱫᱚ ᱱᱚᱰᱮᱱ ᱠᱚ MP ᱟᱨ MLA ᱥᱟᱶ ᱛᱮᱠᱚ ᱵᱟᱨᱛᱟᱭᱟᱠᱚ ᱡᱮ ᱟᱢᱟᱜ ᱪᱷᱮᱛᱨᱚ ᱨᱮ ᱠᱚᱭᱞᱟ ᱢᱮᱱᱟᱜᱼᱟ, ᱱᱚᱣᱟ ᱠᱚᱭᱞᱟ ᱤᱧ ᱩᱰᱩᱠ ᱥᱟᱱᱟᱭᱮᱫᱤᱧ ᱠᱟᱱᱟ᱾ ᱟᱫᱚ ᱩᱱᱠᱩ MLA ᱟᱨ MP ᱫᱚ ᱚᱸᱰᱮᱱᱟᱜ ᱡᱟᱭᱜᱟ ᱠᱚ MOU ᱭᱟᱠᱚ, MU ᱭᱟᱠᱚ, ᱟᱨ MU ᱢᱟᱫᱷᱭᱚᱢ ᱛᱮ ᱩᱱᱠᱩ ᱫᱚ ᱥᱤᱫᱷᱟᱹ ᱠᱳᱢᱯᱟᱱᱤ ᱫᱚ ᱡᱟᱭᱜᱟ ᱫᱚ ᱩᱱᱤ ᱱᱮᱛᱟ ᱴᱷᱮᱡ, ᱡᱟᱭᱜᱟ ᱫᱚ ᱩᱱᱤ MP ᱴᱷᱮᱡ ᱠᱚ ᱦᱟᱛᱟᱣᱟ, ᱟᱹᱫᱤᱵᱟᱹᱥᱤᱭᱟᱜ ᱡᱟᱭᱜᱟ᱾ ᱛᱚ ᱢᱟᱲᱟᱝ ᱫᱚ ᱩᱱᱤ ᱡᱟᱦᱟᱸᱭ ᱱᱮᱛᱟ ᱚᱸᱰᱮᱱᱟᱜ ᱛᱟᱞᱡᱷᱟᱹᱨᱤ ᱪᱷᱮᱛᱨᱚ ᱨᱮ, ᱞᱟᱞᱢᱟᱹᱴᱤᱭᱟᱹ ᱪᱷᱮᱛᱨᱚ ᱨᱮ ᱡᱟᱦᱟᱸᱭ ᱱᱮᱛᱟ ᱚᱸᱰᱮᱱᱟᱜ ᱡᱟᱭᱜᱟᱭ MU ᱟᱠᱟᱫ ᱛᱟᱯᱮᱭᱟ, MU ᱟᱠᱟᱫ ᱛᱟᱠᱚᱣᱟᱭ, ᱚᱱᱟ ᱡᱟᱭᱜᱟᱭ ᱟᱹᱠᱷᱨᱤᱧ ᱟᱠᱟᱫ ᱛᱟᱠᱚᱣᱟ, ᱛᱚ ᱢᱟᱲᱟᱝ ᱫᱚ ᱩᱱᱤ ᱱᱮᱛᱟ ᱜᱷᱮᱨᱟᱣ ᱞᱟᱹᱠᱛᱤ ᱠᱟᱱᱟ, ᱢᱟᱲᱟᱝ ᱫᱚ ᱚᱸᱰᱮᱱᱤᱡ MLA ᱜᱷᱮᱨᱟᱣ ᱞᱟᱹᱠᱛᱤ ᱠᱟᱱᱟ, ᱢᱟᱲᱟᱝ ᱫᱚ ᱚᱸᱰᱮᱱᱤᱡ MP ᱜᱷᱮᱨᱟᱣ ᱞᱟᱹᱠᱛᱤ ᱠᱟᱱᱟ᱾ ᱛᱤᱦᱤᱧ ᱛᱟᱞᱡᱷᱟᱹᱨᱤ ᱪᱷᱮᱛᱨᱚ ᱨᱮ ᱡᱟᱦᱟᱸ ᱛᱤᱱᱟᱹᱜ ᱦᱚᱲ ᱜᱮ ᱛᱤᱦᱤᱧ ᱴᱟᱢᱟᱠ ᱟᱱᱛᱮ ᱠᱚ ᱩᱰᱩᱠ ᱮᱱᱟ, ᱟᱜ-ᱟᱹᱯᱟᱹᱲᱤ ᱟᱱᱛᱮ ᱠᱚ ᱩᱰᱩᱠ ᱮᱱᱟ, ᱱᱚᱣᱟ ᱴᱟᱢᱟᱠ ᱟᱨ ᱟᱜ-ᱟᱹᱯᱟᱹᱲᱤ ᱜᱚᱜ ᱠᱟᱛᱮ ᱫᱚ ᱚᱸᱰᱮᱱᱤᱡ ᱡᱟᱦᱟᱸ ᱵᱷᱳᱴ ᱠᱟᱛᱮ ᱯᱮ ᱡᱤᱛᱟᱹᱣ ᱟᱠᱟᱫᱮ ᱡᱟᱦᱟᱸᱭ ᱱᱮᱛᱟ, ᱩᱱᱤ ᱱᱮᱛᱟᱣᱟᱜ ᱚᱲᱟᱜ ᱨᱮ ᱪᱟᱞᱟᱣ ᱠᱟᱛᱮ ᱥᱟᱱᱟᱢ ᱫᱷᱟᱨᱱᱟ ᱯᱨᱚᱫᱚᱨᱥᱚᱱ ᱚᱲᱟᱜ ᱨᱮ ᱵᱚᱞᱚ ᱯᱮᱨᱮᱡᱚᱜ ᱦᱩᱭᱩᱜᱼᱟ ᱡᱮ ᱱᱮᱛᱟᱡᱤ, ᱛᱤᱦᱤᱧ ᱯᱩᱞᱤᱥ ᱯᱨᱚᱥᱟᱥᱚᱱ ᱟᱞᱮᱭᱟᱜ ᱡᱟᱭᱜᱟ ᱱᱚᱰᱮ ᱡᱟᱦᱟᱸ ᱠᱚ ᱦᱤᱡᱩᱜ ᱠᱟᱱ, ᱠᱚᱭᱞᱟ ᱯᱚᱨᱤᱭᱳᱡᱚᱱᱟ ᱡᱟᱦᱟᱸᱴᱟᱜ ᱦᱤᱡᱩᱜ ᱠᱟᱱ, ᱱᱩᱭ ᱫᱚ ᱢᱟ ᱟᱢ ᱜᱮ ᱱᱚᱰᱮ ᱠᱷᱚᱡ ᱫᱚ ᱩᱥᱟᱹᱨᱟ ᱛᱮ ᱚᱪᱚᱜ ᱜᱤᱰᱤ ᱠᱟᱭ ᱢᱮ, ᱞᱟᱜᱟ ᱜᱤᱰᱤ ᱠᱟᱭ ᱢᱮ᱾ ᱴᱟᱢᱟᱠ ᱟᱱᱛᱮ ᱟᱜ ᱥᱟᱨ ᱟᱱᱛᱮ ᱫᱚ ᱱᱮᱛᱟ ᱚᱲᱟᱜ ᱪᱟᱞᱟᱣ ᱠᱟᱛᱮ ᱩᱱᱤ ᱱᱮᱛᱟ ᱥᱚᱸᱜᱮ ᱜᱟᱞᱢᱟᱨᱟᱣ ᱞᱮᱠᱷᱟᱡ ᱛᱚ ᱩᱱᱠᱩ ᱠᱳᱢᱯᱟᱱᱤ ᱠᱚ ᱚᱸᱰᱮ ᱠᱷᱚᱡ ᱨᱟᱫ ᱠᱚᱣᱟᱭ᱾ ᱡᱟᱦᱟᱸ ᱡᱟᱭᱜᱟ MU ᱠᱟᱱᱟ ᱱᱚᱣᱟ ᱠᱚ ᱨᱟᱫᱟ᱾ ᱟᱨ ᱠᱚ ᱨᱟᱫ ᱞᱮᱠᱷᱟᱡ ᱫᱚ ᱚᱸᱰᱮᱱᱟᱜ ᱟᱹᱫᱤᱵᱟᱹᱥᱤᱭᱟᱜ ᱡᱟᱭᱜᱟ ᱵᱟᱧᱪᱟᱜᱼᱟ, ᱛᱟᱞᱡᱷᱟᱹᱨᱤ ᱮᱞᱟᱠᱟ ᱵᱟᱧᱪᱟᱜᱼᱟ, ᱞᱟᱞᱢᱟᱹᱴᱤᱭᱟᱹ ᱮᱞᱟᱠᱟ ᱵᱟᱧᱪᱟᱜᱼᱟ᱾ ᱛᱚ ᱱᱚᱝᱠᱟ ᱛᱮ ᱞᱟᱹᱲᱦᱟᱹᱭ ᱫᱚ ᱵᱟᱝ ᱦᱩᱭᱩᱜᱼᱟ ᱯᱨᱚᱥᱟᱥᱚᱱ ᱛᱟᱞᱟᱨᱮ ᱟᱨ ᱟᱹᱫᱤᱵᱟᱹᱥᱤ ᱛᱟᱞᱟᱨᱮ᱾ ᱛᱚ ᱛᱤᱦᱤᱧ ᱡᱟᱦᱟᱸᱭᱴᱟᱜ ᱠᱟᱱᱟᱭ ᱢᱮᱱ ᱫᱩᱥᱤ, ᱩᱱᱤ ᱫᱚ ᱚᱸᱰᱮ ᱫᱚ ᱵᱟᱵᱚᱱ ᱜᱷᱮᱨᱟᱣ ᱫᱮ ᱠᱟᱱᱟ᱾ ᱟᱨ ᱡᱟᱦᱟᱸᱭ ᱫᱚ ᱩᱱᱠᱩ ᱫᱚ ᱟᱫᱮᱥ ᱠᱚ ᱧᱟᱢ ᱪᱩᱠᱟᱹᱣ ᱟᱠᱟᱫᱟ, MP ᱠᱷᱚᱡ ᱟᱫᱮᱥ ᱠᱚ ᱧᱟᱢ ᱟᱠᱟᱫᱟ, MLA ᱠᱷᱚᱡ ᱟᱫᱮᱥ ᱠᱚ ᱧᱟᱢ ᱟᱠᱟᱫᱟ, ᱥᱚᱨᱠᱟᱨ ᱠᱷᱚᱡ ᱚᱸᱰᱮ ᱚᱱᱟ ᱟᱫᱮᱥ ᱠᱚ ᱵᱮᱱᱟᱣ ᱟᱠᱟᱫᱟ, ᱟᱨ ᱚᱱᱟ ᱞᱮᱠᱟᱛᱮ ᱩᱱᱠᱩ ᱫᱚᱠᱚ ᱦᱩᱭᱩᱜ ᱠᱟᱱᱟ ᱢᱤᱫᱴᱮᱱ ᱚᱱᱮ ᱢᱮᱱ ᱜᱟᱱᱚᱜᱼᱟ, ᱢᱤᱫᱴᱮᱱ ᱜᱩᱯᱤ ᱠᱚᱲᱟ ᱠᱟᱱᱟ ᱠᱚ ᱯᱩᱞᱤᱥ ᱯᱨᱚᱥᱟᱥᱚᱱ ᱫᱚ᱾ ᱛᱚ ᱜᱩᱯᱤ ᱠᱚᱲᱟ ᱫᱚ ᱥᱚᱨᱠᱟᱨ ᱨᱮᱱ ᱜᱩᱯᱤ ᱠᱟᱱᱟ ᱠᱚ, MLA ᱨᱮᱱ ᱜᱩᱯᱤ ᱠᱟᱱᱟ ᱠᱚ, MP ᱨᱮᱱ ᱜᱩᱯᱤ ᱠᱟᱱᱟ ᱠᱚ᱾ MLA, MP, ᱥᱚᱨᱠᱟᱨ ᱡᱟᱦᱟᱱᱟᱜ ᱜᱮ ᱢᱮᱛᱟᱣ ᱠᱚᱣᱟ, ᱱᱩᱠᱩ ᱜᱩᱯᱤ ᱠᱚᱲᱟ ᱫᱚ ᱦᱟᱸᱰᱮ ᱰᱟᱝᱨᱟ ᱟᱹᱪᱩᱨᱤᱱ ᱞᱟᱞᱢᱟᱹᱴᱤᱭᱟᱹ ᱨᱮᱱ ᱚᱸᱰᱮ ᱠᱚ ᱪᱟᱞᱟᱜᱼᱟ, ᱦᱟᱸᱰᱮ ᱛᱟᱞᱡᱷᱟᱹᱨᱤ ᱨᱮᱱ ᱰᱟᱝᱨᱟ ᱟᱹᱪᱩᱨᱤᱱ ᱚᱸᱰᱮ ᱠᱚ ᱪᱟᱞᱟᱜᱼᱟ᱾ ᱟᱫᱚ ᱱᱩᱠᱩ ᱫᱚ ᱜᱩᱯᱤ ᱠᱚᱲᱟ ᱠᱟᱱᱟ ᱠᱚ, ᱟᱫᱚ ᱱᱩᱠᱩ ᱫᱚ ᱥᱚᱨᱠᱟᱨᱟᱜ ᱟᱫᱮᱥ ᱞᱮᱠᱟ ᱛᱮᱜᱮ ᱚᱸᱰᱮ ᱫᱚᱠᱚ ᱪᱟᱞᱟᱣ ᱠᱟᱱᱟ ᱛᱟᱞᱡᱷᱟᱹᱨᱤ ᱪᱷᱮᱛᱨᱚ ᱫᱚ ᱩᱱᱤ ᱠᱳᱢᱯᱟᱱᱤ ᱥᱟᱶᱛᱮ᱾ ᱟᱨ ᱛᱤᱦᱤᱧ ᱚᱸᱰᱮ ᱞᱟᱹᱲᱦᱟᱹᱭ ᱵᱟᱝ ᱦᱩᱭ ᱞᱮᱱᱟ, ᱚᱱᱟᱜᱮ ᱡᱚᱛᱷᱮᱥᱴᱚ ᱟᱹᱰᱤ ᱥᱟᱨᱦᱟᱣ ᱨᱮᱱᱟᱜ ᱠᱟᱛᱷᱟ᱾ ᱟᱨ ᱡᱩᱫᱤ ᱚᱸᱰᱮ ᱞᱟᱹᱲᱦᱟᱹᱭ ᱦᱩᱭ ᱞᱮᱱᱠᱷᱟᱡ, ᱛᱚ ᱛᱤᱦᱤᱧ ᱵᱩᱡᱷᱟᱹᱣ ᱠᱟᱜ ᱢᱮ, ᱟᱹᱫᱤᱵᱟᱹᱥᱤ ᱛᱟᱞᱟᱨᱮ ᱟᱨ ᱯᱩᱞᱤᱥ ᱯᱨᱚᱥᱟᱥᱚᱱ ᱛᱟᱞᱟᱨᱮ ᱚᱸᱰᱮ ᱜᱩᱞᱤ ᱪᱟᱞᱟᱣ ᱞᱮᱱᱠᱷᱟᱡ, ᱛᱚ ᱛᱤᱦᱤᱧ ᱟᱵᱚᱨᱮᱱ ᱦᱟᱡᱟᱨᱚ ᱟᱹᱫᱤᱵᱟᱹᱥᱤ ᱠᱚ ᱜᱚᱡ ᱠᱚᱜᱼᱟ ᱞᱟᱞᱢᱟᱹᱴᱤᱭᱟᱹ ᱪᱷᱮᱛᱨᱚ ᱨᱮ, ᱟᱨ ᱡᱟᱦᱟᱸ ᱱᱚᱣᱟ ᱠᱚᱭᱞᱟ ᱯᱚᱨᱤᱭᱳᱡᱚᱱᱟ ᱪᱷᱮᱛᱨᱚ ᱨᱮ, ᱛᱟᱞᱡᱷᱟᱹᱨᱤ ᱪᱷᱮᱛᱨᱚ ᱨᱮ᱾ ᱚᱱᱟᱛᱮ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱤᱧ ᱥᱩᱡᱷᱟᱣ ᱤᱧ ᱮᱢ ᱠᱮᱫᱟ ᱚᱸᱰᱮ, ᱡᱮ ᱡᱟᱦᱟᱸ ᱪᱷᱮᱛᱨᱚ ᱨᱮᱜᱮ ᱠᱚᱭᱞᱟ ᱠᱳᱢᱯᱟᱱᱤ ᱠᱚ ᱦᱤᱡᱩᱜᱼᱟ, ᱫᱷᱤᱨᱤ ᱠᱳᱢᱯᱟᱱᱤ ᱠᱚ ᱦᱤᱡᱩᱜᱼᱟ, ᱚᱸᱰᱮᱱᱤᱡ ᱱᱮᱛᱟ ᱜᱮ ᱢᱟᱨᱟᱝ ᱫᱳᱥᱤ ᱫᱚᱭ ᱦᱩᱭᱩᱜ ᱠᱟᱱᱟ᱾ ᱩᱱᱤ ᱜᱮ ᱟᱵᱚᱣᱟᱜ ᱡᱟᱭᱜᱟ ᱫᱚᱠᱚ ᱟᱹᱠᱷᱨᱤᱧᱟ, ᱩᱱᱠᱩ ᱜᱮ ᱟᱵᱚᱣᱟᱜ ᱡᱟᱭᱜᱟ ᱫᱚᱠᱚ ᱮᱢᱮᱭ ᱛᱟᱵᱚᱣᱟ᱾ ᱛᱚ ᱩᱱᱤ ᱦᱚᱛᱮᱡ ᱛᱮ ᱡᱩᱫᱤ ᱟᱵᱚᱣᱟᱜ ᱡᱟᱭᱜᱟ, ᱟᱵᱚᱣᱟᱜ ᱵᱷᱳᱴ ᱛᱮ ᱟᱡ ᱮ ᱡᱤᱛᱟᱹᱣ ᱮᱱᱟ ᱟᱨ ᱟᱵᱚᱣᱟᱜ ᱡᱟᱭᱜᱟ ᱡᱩᱫᱤ ᱩᱱᱤᱭ ᱟᱹᱠᱷᱨᱤᱧᱟ, ᱛᱚ ᱢᱟᱲᱟᱝ ᱫᱚ ᱩᱱᱤᱭᱟᱜ ᱜᱮ ᱚᱲᱟᱜ ᱮᱥᱮᱫ ᱞᱟᱹᱠᱛᱤ ᱠᱟᱱᱟ᱾ ᱩᱱᱤ ᱜᱮᱵᱚᱱ ᱮᱥᱮᱫᱮᱭᱟ ᱟᱨ ᱩᱱᱤ ᱜᱮᱵᱚᱱ ᱢᱮᱛᱟᱭᱟ, "ᱠᱳᱢᱯᱟᱱᱤ ᱞᱟᱜᱟ ᱠᱚᱢ, ᱨᱟᱹᱫ ᱢᱮ ᱱᱚᱰᱮ ᱠᱷᱚᱱ, ᱚᱪᱚᱜ ᱠᱚᱢ ᱥᱟᱱᱟᱢ, ᱛᱚᱵᱮ ᱟᱢᱟᱜ ᱚᱲᱟᱜ ᱠᱷᱚᱱ ᱞᱮ ᱪᱟᱞᱟᱜᱼᱟ, ᱵᱟᱠᱷᱟᱡ ᱵᱟᱞᱮ ᱪᱟᱞᱟᱜᱼᱟ᱾" ᱟᱫᱚ ᱚᱱᱟ ᱤᱭᱟᱹᱛᱮ ᱰᱟᱭᱨᱮᱠᱴ ᱡᱩᱫᱤ ᱯᱩᱞᱤᱥ ᱜᱮᱵᱚᱱ ᱞᱟᱜᱟ ᱠᱚᱣᱟ, ᱡᱚᱵᱚᱨᱡᱚᱥᱛᱤ ᱠᱚ ᱟᱵᱚ ᱩᱱᱠᱩ ᱠᱚᱵᱚᱱ ᱡᱷᱚᱜᱽᱲᱟ ᱠᱚᱣᱟ, ᱛᱚ ᱦᱩᱭᱩᱜᱼᱟ ᱟᱵᱚ ᱪᱮᱛᱟᱱ ᱨᱮ ᱜᱩᱞᱤ ᱦᱚᱸᱠᱚ ᱪᱟᱞᱟᱣ ᱫᱟᱲᱮᱭᱟᱜᱼᱟ, ᱟᱵᱚ ᱟᱹᱫᱤᱵᱟᱹᱥᱤ ᱛᱤᱱᱟᱹᱜ ᱪᱚᱵᱚᱱ ᱜᱚᱡ ᱫᱟᱲᱮᱭᱟᱜᱼᱟ᱾ ᱛᱚ ᱚᱱᱟ ᱞᱟᱦᱟᱛᱮ ᱪᱮᱫ ᱞᱮᱠᱟ ᱵᱷᱩᱞ, ᱥᱚᱛᱚᱱᱛᱨᱚᱛᱟ ᱵᱷᱩᱞ ᱦᱩᱭ ᱠᱟᱱ, ᱚᱱᱠᱟ ᱫᱚ ᱟᱞᱚ ᱦᱩᱭᱩᱜ ᱢᱟ᱾ ᱟᱨ ᱚᱱᱟ ᱨᱮᱱᱟᱜ ᱥᱩᱡᱷᱟᱣ ᱜᱮ ᱤᱧ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱤᱦᱤᱧ ᱮᱢᱟᱣᱟᱫ ᱠᱚᱣᱟ᱾ ᱟᱨ ᱱᱚᱣᱟ ᱞᱮᱠᱟᱛᱮ ᱛᱤᱦᱤᱧ ᱰᱟᱭᱨᱮᱠᱴ ᱯᱩᱞᱤᱥ ᱥᱚᱸᱜᱮ ᱞᱟᱹᱲᱦᱟᱹᱭ ᱫᱚ ᱟᱵᱚᱣᱟᱜ ᱦᱟᱹᱱᱤ ᱢᱮᱱᱟᱜᱼᱟ᱾ ᱛᱚ ᱚᱱᱟ ᱤᱭᱟᱹᱛᱮ ᱡᱟᱦᱟᱸ ᱪᱷᱮᱛᱨᱚ ᱨᱮᱜᱮ ᱱᱚᱝᱠᱟᱱᱟᱜ ᱦᱟᱢᱞᱟ ᱦᱩᱭᱩᱜᱼᱟ ᱟᱹᱫᱤᱵᱟᱹᱥᱤ ᱪᱷᱮᱛᱨᱚ ᱨᱮ, ᱟᱹᱫᱤᱵᱟᱹᱥᱤ ᱪᱮᱛᱟᱱ ᱨᱮ, ᱛᱚ ᱛᱤᱦᱤᱧ ᱚᱱᱟ ᱪᱷᱮᱛᱨᱚ ᱨᱮᱱ ᱱᱮᱛᱟ, MP, MLA, ᱢᱩᱠᱷᱭᱚᱢᱚᱱᱛᱨᱤ ᱥᱟᱱᱟᱢ ᱵᱚᱱ ᱮᱥᱮᱫ ᱠᱚᱣᱟ ᱟᱨ ᱱᱩᱠᱩ ᱜᱮ ᱨᱟᱹᱫ ᱨᱮᱱᱟᱜ ᱠᱟᱛᱷᱟ ᱵᱚᱱ, ᱥᱟᱸᱫᱮᱥ ᱵᱚᱱ ᱮᱢᱟ ᱠᱚᱣᱟ᱾ ᱛᱚ ᱱᱤᱭᱟᱹ ᱠᱟᱛᱷᱟ ᱢᱮᱱ ᱠᱟᱛᱮ ᱛᱤᱦᱤᱧ ᱱᱚᱰᱮᱱᱟᱜ ᱴᱚᱯᱤᱠᱥ ᱤᱧ ᱪᱟᱵᱟᱭᱮᱫ ᱠᱟᱱᱟ᱾ ᱢᱟ ᱥᱟᱱᱟᱢ ᱠᱚ ᱡᱚᱦᱟᱨ᱾